ᱜᱟᱯᱟ ᱫᱚ ᱜᱚᱴᱟ ᱟᱥᱟᱢ ᱨᱮᱱ ᱦᱚᱲ ᱠᱚ ᱡᱚᱛᱚᱭ ᱡᱩᱢᱤᱫ ᱪᱟᱵᱟ ᱞᱮᱫ ᱠᱚᱣᱟ᱾ ᱟᱨ आसाम long live! Long live! Rabindranath अमर रहे! अमर रहे, अमर रहे! ᱟᱥᱟ ᱨᱮᱱ ᱢᱩᱞ ᱢᱟᱹᱡᱷᱤ, ᱟᱹᱰᱤ ᱜᱟᱹᱠᱷᱩᱲᱤᱭᱟᱹ ᱠᱟᱹᱢᱤᱭᱟᱹ ᱯᱨᱚᱫᱤᱯ ᱱᱟᱜᱟᱜ ᱜᱚᱡ ᱦᱚᱲᱢᱚ ᱫᱚ ᱟᱥᱟᱢ ᱥᱟᱱᱛᱟᱞᱤ ᱥᱟᱦᱤᱛᱛᱚ ᱥᱚᱵᱷᱟ ᱩᱫᱟᱞᱜᱩᱲᱤ ᱡᱮᱞᱟ ᱨᱮ ᱢᱮᱱᱟᱜ ᱥᱟᱦᱤᱛᱛᱚ ᱵᱷᱚᱵᱚᱱ ᱨᱮᱠᱚ ᱥᱮᱴᱮᱨ ᱠᱮᱫ ᱛᱟᱭᱟ᱾ ᱟᱨ ᱱᱚᱰᱮ ᱜᱮ ᱥᱟᱱᱛᱟᱞ ᱠᱚᱨᱮᱱ ᱢᱤᱢᱤᱫ ᱫᱚᱞ ᱥᱚᱝᱜᱚᱴᱷᱚᱱ ᱨᱮᱱ ᱠᱚ ᱦᱮᱡ ᱠᱟᱛᱮᱫ ᱥᱮ ᱱᱚᱰᱮ ᱜᱮ ᱡᱟᱨᱣᱟ ᱠᱟᱛᱮᱫ ᱟᱹᱰᱤ ᱢᱟᱱᱚᱛᱟᱱ ᱯᱨᱚᱫᱤᱯ ᱱᱟᱜᱽ ᱫᱚ ᱡᱩᱞᱤ ᱥᱮ ᱢᱟᱱ ᱠᱚ ᱮᱢᱟᱣᱟᱫᱮᱭᱟ᱾ ᱟᱨ ᱚᱱᱟ ᱥᱟᱶ ᱥᱟᱶᱛᱮ ᱟᱥᱟᱢ ᱥᱟᱱᱛᱟᱞᱤ ᱥᱟᱦᱤᱛᱛᱚ ᱥᱚᱵᱷᱟ ᱫᱚ ᱟᱹᱰᱤ ᱫᱩᱠ ᱮ ᱥᱚᱫᱚᱨ ᱠᱮᱫᱟ᱾ ᱟᱫᱚ ᱫᱮᱞᱟ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱯᱨᱮᱥᱤᱰᱮᱱᱴ ᱴᱷᱮᱱ ᱠᱷᱚᱱ ᱟᱨ ᱩᱫᱟᱞᱜᱩᱲᱤ ᱡᱮᱞᱟ ᱵᱟᱹᱭᱥᱤ ᱨᱮᱱ ᱯᱨᱮᱥᱤᱰᱮᱱᱴ ᱴᱷᱮᱱ ᱠᱷᱚᱱ ᱫᱩᱠ ᱨᱮᱭᱟᱜ ᱠᱟᱛᱷᱟ ᱵᱚᱱ ᱟᱸᱡᱚᱢ ᱞᱮᱜᱮ᱾ এতিয়া আমি পুষ্পাঞ্জলিৰ কাৰণে আহ্বান জনাইছোঁ মাননীয় শ্ৰী বেঞ্জামিন চৰেণ, সভাপতি, অসম চান্তালী সাহিত্য সভা, লগতে ওদালগুৰি জিলা চান্তালী সাহিত্য সভাৰ সভাপতি আৰু সম্পাদক। তেওঁলোকক জনাব, তেওঁলোককো মই এই শ্ৰদ্ধাঞ্জলি জ্ঞাপন কৰিবৰ কাৰণে আহ্বান জনাইছোঁ। শ্ৰীযুত চামুৱেল টুডু, সদৌ চান্তাল খ্ৰীষ্টিয়ান এছ'চিয়েশ্যন, ওদালগুৰি জিলা সমিতিৰ সভাপতি, আৰু তেখেতসকলৰ লগত যদি কিবা সদস্য সম্পাদক আছে, তেখেতসকলক জনাইছোঁ, আহ্বান জনাইছোঁ। কোচ ৰাজবংশী ছাত্ৰ সন্থাৰ কেন্দ্ৰীয় সমিতিৰ সভাপতি সম্পাদক। সদাশয় ব্যক্তি। কি নাম? শরৎ বাস্কে, সন্ত্ৰাসী ছাত্ৰ সন্থাৰ সভাপতি। আৰু কোনোবা যদি আছে? বিমল কুমাৰ হেমব্ৰম। বিমল কুমাৰ হেমব্ৰম, সভাপতি, আছু কেন্দ্ৰীয় সমিতি, লগতে জিলা সমিতিয়েও প্ৰদান কৰিব, শ্ৰদ্ধাঞ্জলি জ্ঞাপন কৰিব। আমি তেখেতসকলক ধন্যবাদ জ্ঞাপন কৰিছোঁ, কৃতজ্ঞতা প্ৰকাশ কৰিছোঁ তেখেতসকললৈ। লগতে যদি আৰু কোনোবা আছে, আপোনালোকে যদি সাজু আছে কিবা বস্তু লৈ শ্ৰদ্ধাঞ্জলি দিয়াৰ কাৰণে, দিব পাৰে। সকলোকে আহ্বান জনাইছোঁ। ᱥᱚᱨᱚᱛ᱾ ᱥᱚᱨᱚᱛ ᱴᱩᱰᱩ ᱥᱮ? Inter College Student Union, Santali Student Union, তেখেতসকলৰ পৰা পাতিছে। এইটো বানেশ্বৰ মিৰ্জা। ᱟᱥᱟ ᱨᱮᱱ ᱢᱩᱞ ᱯᱨᱮᱥᱤᱰᱮᱱᱴ ᱯᱨᱚᱫᱤᱯ ᱱᱟᱜᱽ ᱰᱟᱝᱜᱚᱨᱤᱭᱟ, ᱟᱨ ᱛᱮᱦᱮᱧ ᱟᱭᱢᱟ ᱰᱷᱮᱨ ᱠᱩᱠᱢᱩ ᱛᱟᱦᱮᱸ ᱠᱟᱱ ᱛᱟᱭᱟ᱾ ᱟᱪᱠᱟ ᱜᱮ ᱟᱵᱚ ᱟᱥᱟᱢ ᱨᱮᱱ ᱛᱤᱱᱟᱹᱜ ᱟᱹᱫᱤᱵᱟᱹᱥᱤ ᱠᱚ ᱥᱮ ᱥᱟᱱᱛᱟᱲ ᱠᱚ ᱵᱟᱹᱜᱤᱭᱟᱜ ᱵᱚᱱᱟ, ᱟᱨ ᱩᱱᱤᱭᱟᱜ ᱠᱩᱠᱢᱩ ᱵᱟᱝ ᱯᱩᱨᱟᱹᱣ ᱮᱱᱟ᱾ ᱪᱮᱫ ᱢᱮᱱ ᱠᱮᱭᱟ ᱛᱮᱦᱮᱧ ᱥᱟᱱᱛᱟᱲᱤ ᱥᱟᱦᱤᱛᱛᱚ ᱥᱚᱵᱷᱟ ᱨᱮᱱ ᱯᱨᱮᱥᱤᱰᱮᱱᱴ ᱦᱤᱥᱟᱹᱵ ᱛᱮ? ᱟᱥᱟᱢ ᱥᱟᱱᱛᱟᱲᱤ ᱥᱟᱦᱤᱛᱛᱚ ᱥᱚᱵᱷᱟ ᱨᱮᱱ ᱯᱨᱮᱥᱤᱰᱮᱱᱴ ᱞᱮᱠᱟᱛᱮ ᱩᱱᱤ ᱟᱡ ᱨᱮᱱ ᱞᱟᱭᱱᱟᱨ ᱮᱱᱛᱮ ᱰᱮᱢᱳᱠᱨᱮᱴᱤᱠ ᱥᱤᱥᱴᱮᱢ ᱠᱚ ᱚᱠᱟᱴᱟᱜ ᱡᱤᱱᱤᱥ ᱠᱟᱱᱟ, ᱚᱱᱟ ᱨᱮ ᱛᱟᱦᱮᱸ ᱠᱟᱱᱟ᱾ ᱟᱨ ᱜᱩᱡᱩᱜ ᱦᱟᱹᱵᱤᱡ ᱞᱟᱹᱲᱦᱟᱹᱭ ᱨᱮ ᱛᱟᱦᱮᱸ ᱠᱟᱱᱟ ᱰᱮᱢᱳᱠᱨᱮᱴᱤᱠ ᱥᱤᱥᱴᱮᱢ ᱨᱮ᱾ ᱟᱨ ᱟᱹᱰᱤ ᱟᱪᱠᱟ ᱜᱮ ᱟᱵᱚ ᱛᱟᱞᱟ ᱠᱷᱚᱱᱮ ᱥᱮᱱ ᱞᱟᱦᱟᱭᱮᱱ ᱛᱮ ᱥᱟᱹᱨᱤᱜᱮ ᱟᱹᱰᱤ ᱵᱷᱟᱵᱽᱱᱟ ᱜᱮ ᱵᱩᱡᱷᱟᱹᱜ ᱠᱟᱱᱟ᱾ ᱟᱹᱰᱤ ᱛᱮᱫ ᱜᱮ ᱟᱹᱰᱤ ᱵᱷᱟᱵᱽᱱᱟ᱾ ᱪᱮᱫ ᱮᱢ ᱨᱚᱲ ᱠᱮᱭᱟ ᱛᱮᱦᱮᱧ ᱤᱱᱟᱹᱜ ᱰᱷᱮᱨ ᱦᱚᱲ ᱠᱚ ᱡᱩᱢᱤᱫ ᱠᱚ ᱦᱮᱡ ᱞᱮᱱᱟ ᱥᱮ ᱩᱱᱤᱭᱟᱜ ᱟᱛᱢᱟ ᱥᱟᱱᱛᱤ ᱞᱟᱹᱜᱤᱫ ᱛᱮ? ᱟᱹᱰᱤ ᱢᱚᱡᱽ, ᱟᱭᱢᱟ ᱦᱚᱲ ᱠᱚ ᱦᱮᱡ ᱞᱮᱱᱟ᱾ ᱟᱨ ᱤᱧ ᱟᱥᱚᱜ ᱠᱟᱱᱟ ᱩᱱᱤᱭᱟᱜ ᱟᱛᱢᱟ ᱥᱩᱞᱩᱠ ᱮ ᱧᱟᱢ ᱠᱮᱫᱟ᱾ ᱛᱮᱦᱮᱧ ᱟᱵᱚ ᱛᱟᱞᱟ ᱠᱷᱚᱱ ᱵᱟᱹᱜᱤᱭᱟᱜ ᱵᱚᱱᱟ ᱯᱨᱚᱫᱤᱯ ᱱᱟᱜᱽ ᱰᱟᱝᱜᱚᱨᱤᱭᱟ᱾ ᱤᱧ ᱫᱚ ᱟᱥᱟᱢ ᱥᱟᱱᱛᱟᱞᱤ ᱥᱟᱦᱤᱛᱛᱚ ᱥᱚᱵᱷᱟ ᱥᱮᱫ ᱠᱷᱚᱱ ᱱᱤᱭᱟᱹᱜᱤᱧ ᱨᱚᱲ ᱦᱚᱪᱚᱭᱮᱫ ᱠᱟᱱᱟ᱾ ᱮᱱᱛᱮᱫ ᱩᱱᱤᱭᱟᱜ ᱚᱠᱟ ᱠᱩᱠᱢᱩ ᱛᱟᱦᱮᱸ ᱠᱟᱱ ᱟᱹᱫᱤᱵᱟᱹᱥᱤ ᱛᱷᱚᱠ ᱨᱮᱱ ᱩᱱᱠᱩ ᱞᱟᱹᱜᱤᱫ ᱛᱮ, ᱟᱹᱰᱤ ᱩᱛᱟᱹᱨ ᱠᱟᱹᱢᱤ ᱠᱚᱭ ᱞᱟᱦᱟ ᱤᱫᱤ ᱞᱮᱫᱟ᱾ ᱟᱨ ᱱᱚᱣᱟ ᱞᱟᱦᱟ ᱤᱫᱤ ᱚᱠᱛᱮ ᱨᱮᱜᱮ ᱮᱠᱫᱚᱢ ᱱᱚᱝᱠᱟᱱᱟᱜ ᱠᱟᱹᱢᱤ ᱠᱚᱭ ᱠᱚᱨᱟᱣ ᱤᱫᱤ ᱞᱮᱫᱟ ᱡᱮ ᱚᱠᱟ ᱫᱚ ᱜᱚᱴᱟ ᱟᱥᱟᱢ ᱨᱮᱱ ᱦᱚᱲ ᱠᱚ ᱡᱚᱛᱚᱭ ᱡᱩᱢᱤᱫ ᱪᱟᱵᱟ ᱞᱮᱫ ᱠᱚᱣᱟ᱾ ᱟᱨ ᱚᱱᱟ ᱥᱮᱫ ᱛᱮ ᱟᱪᱠᱟ ᱜᱮ ᱩᱱᱤᱭᱟᱜ ᱚᱠᱟ ᱦᱚᱲᱢᱚ ᱦᱟᱹᱴᱤᱧ ᱨᱮᱭᱟᱜ ᱨᱩᱣᱟᱹ ᱨᱮ ᱯᱟᱲᱟᱣ ᱮᱱᱟ᱾ ᱟᱨ ᱵᱟᱵᱚᱱ ᱦᱩᱫᱤᱥ ᱫᱟᱲᱮᱭᱟᱜ ᱠᱟᱱ ᱛᱟᱦᱮᱸ ᱠᱟᱱᱟ᱾ ᱟᱨ ᱚᱸᱰᱮ ᱚᱠᱟ ᱫᱚ ᱨᱟᱱ ᱚᱲᱟᱜ ᱨᱮ ᱪᱟᱞᱟᱣ ᱮᱱᱟ, ᱟᱵᱚ ᱵᱚᱱ ᱟᱥᱚᱜ ᱠᱟᱱ ᱛᱟᱦᱮᱸ ᱠᱟᱱᱟ ᱯᱟᱥᱮᱡ ᱢᱚᱡᱽ ᱛᱮ ᱨᱩᱣᱟᱹᱲ ᱦᱤᱡᱩᱜᱼᱟ ᱢᱮᱱ ᱠᱟᱛᱮ, ᱢᱮᱱᱠᱷᱟᱱ ᱫᱩᱠ ᱨᱮᱭᱟᱜ ᱠᱟᱛᱷᱟ, ᱟᱨ ᱩᱱᱤ ᱚᱠᱟ ᱨᱩᱣᱟᱹ ᱦᱟᱞ ᱨᱮ ᱯᱟᱲᱟᱣ ᱮᱱ, ᱚᱱᱟ ᱨᱩᱣᱟᱹ ᱦᱟᱞ ᱛᱮᱜᱮ ᱟᱭᱟᱜ ᱡᱤᱣᱤ ᱫᱚ ᱪᱟᱞᱟᱣ ᱮᱱ ᱛᱟᱭ ᱥᱮᱫ ᱛᱮ ᱟᱹᱰᱤ ᱫᱩᱠ ᱟᱥᱟᱢ ᱥᱟᱱᱛᱟᱲᱤ ᱥᱟᱦᱤᱛᱛᱚ ᱥᱚᱵᱷᱟ ᱫᱚᱭ ᱯᱨᱚᱠᱟᱥᱮᱫ ᱠᱟᱱᱟ᱾ Long live! Long live! Long live! AASAA long live! Long live! Long live! Pradip Nag अमर रहे! अमर रहे! अमर रहे! आसा। Long live!